ᱪᱮᱫ ᱵᱤᱱ ᱪᱤᱱᱛᱟᱹᱭᱮᱜᱼᱟ? ᱛᱟᱦᱮᱸ ᱦᱚᱪᱚᱣᱟᱜ ᱵᱤᱱ ᱥᱮ᱾ ᱪᱤᱱᱛᱟᱹ ᱨᱮᱭᱟᱜ ᱫᱚ ᱪᱮᱫ ᱢᱮᱱᱟᱜᱼᱟ? ᱟᱞᱚᱵᱤᱱ ᱪᱤᱱᱛᱟᱹᱭᱟ ᱪᱮ, ᱡᱚᱛᱚᱱᱟᱜ ᱜᱮ ᱴᱷᱤᱠ ᱩᱛᱟᱹᱨᱚᱜᱼᱟ ᱢᱮᱰᱟᱢ᱾ ᱪᱮᱫ ᱤᱫᱤ ᱠᱟᱛᱮ? ᱟᱨᱮ, ᱩᱱᱤ ᱯᱷᱮᱥᱚᱱ ᱥᱳ ᱨᱤᱱᱤᱡ ᱦᱚᱲᱴᱟᱜ, ᱡᱟᱦᱟᱸᱭ ᱥᱟᱞᱟᱜ ᱟᱹᱵᱤᱱ ᱥᱳ ᱢᱩᱪᱟᱹᱫ ᱠᱟᱛᱮ ᱵᱤᱱ ᱪᱟᱞᱟᱣ ᱞᱮᱱᱟ, ᱩᱱᱤ ᱥᱮᱬᱟ ᱦᱚᱲᱮ ᱞᱚᱦᱚᱢ ᱮᱱᱟ᱾ ᱦᱳᱣᱟᱴ? ᱩᱱᱤ ᱜᱚᱡ ᱟᱠᱟᱱᱟᱭ? ᱚᱠᱚᱭ ᱜᱚᱡ ᱟᱠᱟᱫᱮᱭᱟ? ᱚᱠᱚᱭ ᱜᱚᱡ ᱟᱠᱟᱫᱮᱭᱟ, ᱚᱱᱟ ᱫᱚ ᱚᱠᱚᱭ ᱵᱟᱲᱟᱭᱟ? ᱚᱱᱟ ᱠᱚᱫᱚ ᱡᱟᱦᱟᱸ ᱠᱟᱱ ᱜᱮ, ᱩᱱᱤ ᱜᱚᱡ ᱟᱠᱟᱱᱟᱭ ᱥᱮ? ᱦᱮᱸ᱾ ᱩᱱᱤ ᱜᱚᱡ ᱟᱠᱟᱱᱟᱭ? ᱟᱸᱡᱚᱢ ᱵᱤᱱ, ᱵᱟᱹᱵᱤᱱ ᱯᱟᱹᱛᱭᱟᱹᱜ ᱠᱟᱱ ᱠᱷᱟᱱ ᱱᱚᱣᱟ ᱯᱮᱯᱟᱨ ᱯᱟᱲᱦᱟᱣ ᱵᱤᱱ᱾ ᱵᱤᱧ ᱜᱮᱨ ᱛᱮ ᱯᱷᱮᱥᱚᱱ ᱥᱳ ᱚᱨᱜᱟᱱᱟᱭᱡᱟᱨ ᱮ ᱜᱚᱛᱚ᱾ ᱤᱭᱟ! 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 ᱵᱟᱯ ᱨᱮ, ᱱᱩᱭᱟᱜ ᱵᱚᱦᱚᱜ ᱫᱚ ᱠᱷᱟᱨᱟᱯ ᱮᱱᱟ ᱥᱮ ᱪᱮᱫ ᱭᱟ? ᱤᱧ ᱢᱟᱛᱚ ᱩᱱᱤ ᱵᱟᱹᱧ ᱜᱚᱡ ᱟᱠᱟᱫᱮᱭᱟ᱾ ᱵᱤᱧ ᱜᱮᱨ ᱛᱮ ᱜᱚᱡ ᱮᱱᱟᱭ, ᱱᱚᱣᱟ ᱪᱤᱠᱟᱹᱛᱮ ᱦᱩᱭᱩᱜᱼᱟ? ᱟᱨᱮ ᱢᱩᱨᱩᱠ ᱠᱚ, ᱱᱩᱱᱟᱹᱜ ᱫᱤᱱ ᱦᱩᱭᱱᱟ, ᱩᱱᱤ ᱵᱤᱧ ᱠᱚᱫᱟ ᱠᱩᱲᱤ ᱪᱤᱠᱟᱹᱛᱮ ᱵᱟᱯᱮ ᱧᱟᱢ ᱫᱟᱲᱮᱭᱟᱭ ᱠᱟᱱᱟ? ᱚᱱᱟ ᱨᱮᱱᱟᱜ ᱠᱟᱨᱚᱱ ᱤᱧ ᱱᱤᱛᱤᱧ ᱵᱩᱡᱷᱟᱹᱣ ᱧᱟᱢ ᱫᱟᱲᱮᱭᱟᱜ ᱠᱟᱱᱟ᱾ ᱩᱱᱤ ᱢᱮᱱᱟᱜ ᱛᱟᱭ ᱵᱤᱧ ᱠᱩᱲᱤ, ᱵᱤᱧ ᱵᱚᱸᱜᱟ ᱟᱡᱟᱜ ᱠᱚᱵᱽᱡᱟ ᱨᱮ ᱫᱚᱦᱚ ᱟᱠᱟᱫᱮᱭᱟᱭ᱾ ᱮᱱᱠᱷᱟᱱ ᱱᱤᱛᱚᱜ ᱵᱟᱯᱮ ᱵᱩᱡᱷᱟᱹᱣ ᱫᱟᱲᱮᱭᱟᱜ ᱠᱟᱱᱟ? ᱫᱩ ᱩᱥᱟᱹᱨᱟ ᱩᱱᱤ ᱠᱩᱲᱤ ᱦᱚᱯᱚᱱ ᱱᱚᱰᱮ ᱟᱹᱜᱩᱭ ᱯᱮ᱾ ᱴᱷᱤᱠ ᱜᱮᱭᱟ, ᱟᱭᱳ᱾ ᱵᱤᱡᱚᱭ ᱫᱚ ᱵᱤᱧ ᱜᱮᱨ ᱛᱮᱠᱚ ᱜᱚᱡ ᱟᱠᱟᱱᱟᱭ᱾ ᱱᱚᱜᱼᱚᱭ ᱛᱟᱨᱟᱝ ᱩᱱᱤᱭᱟᱜ ᱰᱮᱛᱷ ᱥᱟᱨᱴᱤᱯᱷᱤᱠᱮᱴ᱾ ᱮᱱᱠᱷᱟᱱ ᱱᱚᱣᱟ ᱠᱚ ᱜᱷᱚᱴᱟᱣ ᱮᱱᱟ ᱪᱤᱠᱟᱹ ᱞᱮᱠᱟᱛᱮ? ᱩᱱᱤ ᱢᱩᱱᱤ ᱢᱮᱱᱟᱜ ᱛᱟᱭ ᱵᱤᱧ ᱠᱩᱲᱤ ᱥᱟᱞᱟᱜ ᱜᱮᱥᱴ ᱦᱟᱣᱩᱥ ᱮ ᱥᱮᱱ ᱞᱮᱱᱟ᱾ ᱤᱱᱟᱹ ᱛᱟᱭᱚᱢ ᱪᱮᱫ ᱪᱤᱠᱟᱹ ᱟᱠᱟᱱᱟ ᱤᱧ ᱫᱚ ᱵᱟᱹᱧ ᱵᱟᱲᱟᱭᱟ᱾ ᱢᱚᱦᱮᱥ, ᱩᱱᱤ ᱠᱩᱲᱤ ᱫᱚ ᱚᱠᱚᱭ, ᱚᱠᱟᱨᱮ ᱛᱟᱦᱮᱱᱟᱭ, ᱪᱮᱫ ᱮ ᱪᱤᱠᱟᱹᱭᱟ, ᱡᱷᱚᱛᱚ ᱠᱷᱚᱵᱚᱨ ᱤᱧ ᱮᱢᱟᱹᱧᱟ᱾ ᱪᱮᱫ ᱪᱤᱠᱟᱹᱭᱮᱱᱟ ᱭᱟ? ᱛᱮᱦᱮᱧ ᱢᱟ ᱢᱤᱫᱴᱟᱝ ᱯᱮᱥᱮᱱᱴ ᱦᱚᱸ ᱵᱟᱠᱚ ᱦᱮᱡ ᱞᱮᱱ ᱫᱚ᱾ ᱪᱤᱠᱟᱹ ᱛᱮᱠᱚ ᱦᱤᱡᱩᱜᱼᱟ ᱥᱟᱨ? ᱞᱟᱛᱟᱨ ᱵᱳᱨᱰ ᱨᱮᱵᱤᱱ ᱚᱞ ᱟᱠᱟᱫ ᱪᱮᱛᱟᱱ ᱥᱮᱱᱚᱜ ᱰᱟᱦᱟᱨ, ᱟᱨ ᱱᱚᱰᱮ ᱦᱮᱡ ᱠᱟᱛᱮ ᱠᱚ ᱧᱮᱞᱟ ᱟᱹᱵᱤᱱᱟᱜ ᱧᱩᱛᱩᱢ ᱡᱚᱢᱨᱟᱡᱽ ᱰᱚᱠᱴᱚᱨ ᱯᱚᱨᱚᱞᱚᱠᱚᱢ᱾ ᱱᱚᱣᱟ ᱠᱚ ᱧᱮᱞ ᱠᱟᱛᱮ ᱪᱮᱛᱟᱱ ᱥᱮᱱᱚᱜ ᱦᱚᱲ ᱜᱮᱠᱚ ᱦᱤᱡᱩᱜᱼᱟ, ᱨᱩᱣᱟᱹᱲ ᱥᱮᱱᱚᱜ ᱦᱚᱲ ᱫᱚ ᱢᱚᱴᱷᱮ ᱜᱮ ᱵᱟᱠᱚ ᱦᱤᱡᱩᱜᱼᱟ᱾ ᱥᱟᱨ, ᱠᱟᱥᱴᱚᱢᱟᱨ ᱠᱚ ᱦᱤᱡᱩᱜ ᱠᱟᱱᱟ, ᱠᱟᱥᱴᱚᱢᱟᱨ ᱠᱚ ᱦᱤᱡᱩᱜ ᱠᱟᱱᱟ᱾ ᱠᱟᱥᱴᱚᱢᱟᱨ ᱫᱚ ᱵᱟᱝ ᱭᱟ ᱜᱟᱫᱷᱟ, ᱯᱮᱥᱮᱱᱴ ᱞᱟᱹᱭ ᱢᱮ, ᱯᱮᱥᱮᱱᱴ᱾ ᱫᱮᱞᱟ, ᱫᱮᱞᱟ, ᱫᱮᱞᱟ᱾ ᱡᱚᱦᱟᱨ ᱜᱮ ᱰᱟᱠᱛᱟᱨ ᱵᱟᱹᱵᱩ᱾ ᱠᱩᱲᱤ, ᱡᱷᱚᱛᱚ ᱦᱚᱲ ᱜᱮᱯᱮ ᱦᱮᱡ ᱟᱠᱟᱱᱟ, ᱟᱯᱮ ᱢᱩᱫᱽ ᱨᱮ ᱯᱮᱥᱮᱱᱴ ᱫᱚ ᱚᱠᱚᱭ? ᱪᱮᱫ ᱞᱮᱠᱟ ᱠᱟᱛᱮᱧ ᱞᱟᱹᱭ ᱟᱵᱤᱱᱟ ᱰᱟᱠᱛᱟᱨ ᱵᱟᱹᱵᱩ? ᱪᱮᱫ ᱞᱮᱠᱟ ᱠᱟᱛᱮ ᱦᱚᱸ ᱵᱟᱝ, ᱟᱢ ᱫᱚ ᱛᱤᱸᱜᱩ ᱠᱟᱛᱮ ᱜᱮ ᱞᱟᱹᱭ ᱢᱮᱥᱮ᱾ ᱟᱹᱞᱤᱧ ᱞᱤᱧ ᱞᱟᱹᱭ ᱟᱵᱤᱱ ᱠᱟᱱᱟ ᱥᱟᱨ, ᱤᱧᱤᱡ ᱱᱩᱭ ᱜᱟᱛᱮᱭᱟᱜ ᱵᱟᱯᱞᱟ ᱡᱤᱭᱚᱱ ᱚᱥᱟᱱᱛᱤ ᱛᱮ ᱠᱷᱟᱸᱰᱟᱜ ᱠᱟᱱᱟ ᱥᱟᱨ᱾ ᱱᱩᱭ ᱵᱤᱱ ᱧᱮᱞᱮ ᱠᱟᱱ ᱫᱚ ᱦᱤᱞᱤ ᱫᱟᱹᱭ? ᱦᱤᱞᱤ ᱫᱟᱹᱭ? ᱱᱩᱠᱤᱱᱟᱜ ᱥᱚᱸᱰᱟ ᱜᱮ ᱵᱟᱝ ᱥᱟᱦᱚᱵ ᱠᱟᱱᱟ᱾ ᱤᱧᱤᱡ ᱱᱩᱭ ᱜᱟᱛᱮ ᱱᱟᱥᱮ ᱦᱚᱸ ᱵᱟᱭ ᱥᱤᱵᱤᱞᱟᱭ ᱠᱟᱱᱟ ᱥᱟᱨ᱾ ᱥᱮᱢ, ᱟᱞᱮ ᱰᱟᱠᱛᱟᱨ ᱵᱟᱹᱵᱩᱣᱟᱜ ᱦᱚᱸ ᱱᱚᱣᱟ ᱯᱨᱚᱵᱞᱮᱢ ᱜᱮ ᱛᱟᱦᱮᱸ ᱛᱟᱭᱟ᱾ ᱩᱱᱤ ᱟᱡ ᱮᱴᱟᱜ ᱦᱚᱲ ᱴᱷᱮᱱᱮ ᱨᱟᱱ ᱦᱚᱪᱚ ᱞᱮᱱᱟ ᱟᱨ ᱟᱹᱵᱤᱱ ᱫᱚ ᱟᱡ ᱮ ᱨᱟᱱ ᱟᱹᱵᱤᱱ ᱚᱠᱚᱭ ᱰᱟᱠᱛᱟᱨ ᱴᱷᱮᱱ ᱵᱤᱱ ᱧᱮᱞ ᱞᱟᱹᱭ ᱵᱤᱱ ᱥᱮ ᱥᱟᱨ᱾ ᱥᱟᱴ ᱟᱯ, ᱯᱩᱭᱞᱩ ᱫᱚ ᱩᱱᱤ ᱠᱩᱲᱤ ᱦᱚᱯᱚᱱᱤᱧ ᱧᱮᱞᱮᱭᱟ᱾ ᱠᱩᱲᱤ ᱦᱚᱯᱚᱱ ᱤᱧ ᱴᱷᱮᱱ ᱜᱤᱛᱤᱡ ᱮᱵᱤᱱ᱾ ᱢᱟᱱᱮ ᱴᱮᱵᱤᱞ ᱪᱮᱛᱟᱱ ᱨᱮ ᱜᱤᱛᱤᱡ ᱟᱭ ᱛᱚ ᱥᱟᱨ? ᱦᱮᱸ᱾ ᱞᱟᱹᱭ ᱢᱮ ᱢᱤᱥ, ᱤᱧᱟᱜ ᱠᱟᱹᱴᱩᱵ ᱟᱢᱟᱜ ᱛᱷᱚᱛᱱᱟ ᱨᱤᱧ ᱵᱷᱤᱲᱟᱹᱣᱮᱫ ᱠᱟᱱ ᱪᱮᱫ ᱞᱮᱠᱟᱢ ᱵᱩᱡᱷᱟᱹᱣᱮᱫᱼᱟ? ᱟᱹᱲᱤᱥ ᱜᱮ ᱵᱩᱡᱷᱟᱹᱜ ᱠᱟᱱᱟ᱾ ᱥᱟᱹᱨᱤ ᱥᱮ ᱪᱮᱛᱟ? ᱟᱨ ᱱᱚᱰᱮᱧ ᱵᱷᱤᱲᱟᱹᱣ ᱞᱮᱠᱷᱟᱱ? ᱨᱟᱹᱜᱤ ᱜᱤᱧ ᱵᱩᱡᱷᱟᱹᱣᱮᱫᱼᱟ᱾ ᱚᱨᱮ ᱵᱟᱵᱟ ᱨᱮ᱾ ᱟᱨ ᱚᱸᱰᱮ ᱫᱚ ᱤᱧᱤᱧ ᱜᱟᱛᱮ ᱡᱚᱴᱮᱫᱮᱭᱟ ᱥᱟᱨ᱾ Please go ahead. ᱪᱟᱞᱟᱜ ᱢᱮ, ᱪᱟᱞᱟᱜ ᱢᱮ᱾ ᱱᱚᱣᱟ ᱜᱮ ᱢᱤᱫᱴᱟᱝ ᱫᱟᱣ ᱮᱢ ᱧᱟᱢ ᱟᱠᱟᱫ, ᱞᱚᱜᱚᱱ ᱪᱟᱞᱟᱜ ᱢᱮ᱾ ᱱᱚᱰᱮ ᱡᱚᱴᱮᱫ ᱞᱮᱠᱷᱟᱱ ᱪᱮᱫ ᱞᱮᱠᱟ ᱵᱩᱡᱷᱟᱹᱜᱼᱟ? ᱫᱚᱢᱮ ᱡᱟᱝ ᱜᱤᱧ ᱵᱩᱡᱷᱟᱹᱣᱮᱫᱼᱟ᱾ ᱱᱚᱰᱮ ᱡᱚᱴᱮᱫ ᱞᱮᱠᱷᱟᱱ ᱪᱮᱫ ᱞᱮᱠᱟ ᱵᱩᱡᱷᱟᱹᱜᱼᱟ? ᱵᱩᱠᱲᱩ ᱜᱤᱧ ᱵᱩᱡᱷᱟᱹᱣᱮᱫᱼᱟ᱾ ᱟᱨ ᱱᱚᱰᱮ? ᱟᱨᱮ ᱥᱟᱨ! It's okay. ᱱᱩᱭᱟᱜ ᱯᱨᱚᱵᱞᱮᱢ ᱪᱮᱫ ᱤᱧ ᱵᱩᱡᱷᱟᱹᱣ ᱟᱠᱟᱫᱼᱟ᱾ ᱯᱩᱭᱞᱩ ᱨᱮ ᱟᱢ ᱫᱚ ᱛᱮᱦᱮᱧ ᱱᱚᱣᱟ ᱯᱟᱣᱰᱟᱨ ᱤᱧ ᱮᱢᱟᱢ ᱠᱟᱱᱟ᱾ ᱱᱟᱦᱟᱜ ᱡᱩᱜᱽ ᱨᱮᱱ ᱠᱚᱲᱟ ᱠᱚ ᱱᱚᱣᱟ ᱯᱟᱣᱰᱟᱨ ᱡᱳᱨ ᱛᱮᱜᱮ ᱴᱤᱠᱟᱹᱣ ᱢᱮᱱᱟᱜ ᱠᱚᱣᱟ᱾ ᱯᱟᱣᱰᱟᱨ? ᱯᱟᱣᱰᱟᱨ? ᱳ, powder. Powder. Yes, yes. ᱟᱢ ᱱᱚᱣᱟ ᱯᱟᱣᱰᱟᱨ ᱟᱢ ᱵᱟᱹᱦᱩᱣᱟᱜ ᱢᱮᱫᱦᱟ ᱨᱮ ᱚᱸᱜᱟᱭ ᱢᱮ᱾ ᱚᱸᱜᱟᱭ ᱠᱷᱟᱱ? ᱮᱱᱠᱷᱟᱱ ᱜᱮ ᱡᱚᱛᱚ ᱮᱴᱠᱮᱴᱚᱬᱮ ᱪᱟᱵᱟᱜᱼᱟ᱾ ᱟᱢ ᱵᱟᱹᱦᱩ ᱟᱢ ᱜᱮ ᱵᱟᱭ ᱵᱟᱹᱜᱤᱭᱟᱢᱟ᱾ Thank you, sir. Thank you. All the best. ᱮᱱᱠᱷᱟᱱ ᱞᱤᱧ ᱪᱟᱞᱟᱜ ᱠᱟᱱᱟ, ᱥᱟᱨ᱾ ᱳᱭ! ᱛᱮᱦᱮᱧ ᱧᱤᱫᱟᱹ ᱫᱚ ᱟᱢᱟᱜ ᱡᱩᱣᱟᱹᱱ ᱦᱚᱲᱢᱚ ᱪᱮᱛᱟᱱ ᱨᱮ ᱤᱧᱟᱹᱜ ᱦᱮᱨᱮᱞᱟ ᱩᱯᱨᱩᱢᱤᱧ ᱮᱢ ᱛᱤᱧᱟ᱾ ᱨᱟᱹᱯᱩᱫᱟᱹᱧ, ᱪᱚᱠᱤᱧ ᱨᱟᱹᱯᱩᱫ ᱪᱟᱵᱟᱭᱟ᱾ ᱵᱤᱪᱷᱱᱟᱹ, ᱵᱤᱪᱷᱱᱟᱹᱧ ᱚᱲᱮᱡ ᱪᱟᱵᱟᱭᱟ᱾ ᱡᱟᱭ ᱵᱟᱵᱟ ᱯᱟᱣᱰᱟᱨ, ᱫᱮᱵ ᱫᱮᱵᱤ ᱠᱚ, ᱤᱧ ᱫᱤᱞ ᱫᱟᱲᱮ ᱮᱢᱟᱹᱧ ᱯᱮ᱾ ᱪᱮᱫᱟᱜ ᱮᱢ ᱦᱮᱡ ᱟᱠᱟᱱᱟ? ᱯᱟᱣᱰᱟᱨ ᱨᱮᱭᱟᱜ ᱨᱤᱭᱮᱠᱥᱚᱱ᱾ ᱪᱮᱫ ᱠᱷᱟᱹᱛᱤᱨ? ᱩᱠᱩ ᱠᱩᱢᱵᱽᱲᱩ ᱮᱱᱮᱡ ᱞᱟᱹᱜᱤᱫ ᱛᱮ, ᱵᱩᱡᱷᱟᱹᱣ ᱠᱮᱜᱼᱟᱢ? ᱞᱟᱹᱠᱛᱤ ᱢᱮᱱᱟᱜ ᱥᱮ ᱪᱮᱫᱟᱜ? ᱮᱭ, ᱮᱠᱫᱚᱢ ᱟᱞᱚᱢ ᱦᱟᱹᱨᱤᱭᱟ᱾ ᱛᱤᱱᱟᱹᱜ ᱫᱤᱱ ᱠᱷᱚᱱᱤᱧ ᱟᱴᱠᱟᱣ ᱫᱚᱦᱚ ᱠᱟᱜ, ᱛᱮᱦᱮᱧ ᱫᱚ ᱟᱢᱮᱢ ᱪᱟᱵᱟᱭᱮᱱᱟ᱾ ᱦᱚᱲᱢᱚ ᱞᱚᱞᱚ ᱜᱮᱭᱟ, ᱢᱮᱫ ᱟᱨᱟᱜ ᱟᱠᱟᱱᱟ, ᱪᱮᱫ ᱮᱢ ᱪᱤᱠᱟᱹ ᱟᱠᱟᱱᱟ ᱟᱢ? ᱵᱟᱹᱧ ᱞᱟᱹᱭᱟ᱾ ᱵᱟᱹᱧ ᱞᱟᱹᱭᱟ᱾ ᱞᱟᱹᱭ ᱢᱮᱥᱮ᱾ ᱵᱷᱤᱛᱤᱨ ᱪᱟᱞᱟᱣ, ᱞᱟᱹᱭᱟᱢ ᱠᱟᱱᱟ᱾ ᱚᱠᱟᱛᱮᱧ ᱪᱟᱞᱟᱜᱼᱟ? ᱟᱲᱟᱜ ᱢᱮ, ᱟᱲᱟᱜ ᱢᱮ᱾ ᱟᱦᱟ, ᱛᱤᱱᱟᱹᱜ ᱪᱮᱦᱨᱟ ᱦᱚᱲᱢᱚ᱾ ᱳᱭᱥᱚᱨᱡᱚ ᱨᱟᱭ ᱥᱮ ᱨᱩᱯᱨᱟᱱᱤ ᱥᱨᱤᱫᱮᱵᱤ? ᱟᱨᱮ ᱨᱮ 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 ᱨᱮ᱾ काटे नहीं सकती ये दिन ये रात, जो कहनी तुमको दिल की बात, लो आज मैं कहता हूँ, I love you, I love you. ᱮᱭ, ᱟᱢ ᱫᱚ ᱪᱮᱫ ᱮᱢ ᱪᱤᱠᱟᱹ ᱠᱟᱱᱟ ᱭᱟ? ᱵᱷᱤᱛᱤᱨ ᱥᱮᱱ ᱪᱚᱞᱚ, ᱟᱢ ᱥᱟᱞᱟᱜ ᱤᱧᱤᱧ ᱨᱟᱹᱥᱠᱟᱹᱭᱟ᱾ ᱮᱭ, ᱵᱮᱸᱜᱮᱫ ᱯᱷᱟᱨᱪᱟᱭ ᱢᱮ᱾ ᱵᱟᱢ ᱵᱩᱡᱷᱟᱹᱣ ᱫᱟᱲᱮᱭᱟᱜ ᱠᱟᱱᱟ, ᱤᱧ ᱫᱩᱧ ᱠᱚᱲᱟ ᱠᱟᱱᱟ, ᱫᱟᱹᱲᱤᱭᱟᱹ ᱢᱮᱱᱟᱜ ᱛᱤᱧᱟ᱾ ᱫᱤᱥᱚᱢ ᱠᱷᱟᱹᱛᱤᱨ ᱛᱮ ᱞᱟᱹᱲᱦᱟᱹᱭ ᱞᱟᱹᱜᱤᱫ ᱛᱮᱫᱚ ᱪᱤᱞᱤ ᱡᱟᱹᱛ ᱯᱟᱹᱛ ᱨᱮᱭᱟᱜ ᱦᱚᱸ ᱵᱷᱮᱜᱮᱫ ᱵᱟᱹᱱᱩᱜᱼᱟ᱾ ᱟᱨ ᱱᱚᱝᱠᱟᱱ ᱚᱠᱛᱚ ᱨᱮᱦᱚᱸ ᱪᱤᱞᱤ ᱠᱚᱲᱟ ᱠᱩᱲᱤ ᱦᱚᱸ ᱵᱟᱪᱷᱟᱣ ᱵᱟᱹᱱᱩᱜᱼᱟ᱾ ᱮᱭ, ᱫᱮᱞᱟ ᱥᱮ, ᱮᱭ, ᱫᱮᱞᱟ, ᱦᱤᱡᱩᱜ ᱢᱮᱥᱮ᱾ ᱦᱤᱡᱩᱜ ᱢᱮᱥᱮ, ᱦᱤᱡᱩᱜ ᱢᱮᱥᱮ᱾ ᱮᱭ, ᱦᱤᱡᱩᱜ ᱢᱮᱥᱮ᱾ ᱮᱭ, ᱦᱤᱡᱩᱜ ᱢᱮ᱾ ᱪᱤᱠᱟᱹᱜ ᱠᱟᱱᱟᱢ ᱭᱟ? ᱱᱩᱭ ᱱᱚᱝᱠᱟ ᱪᱮᱫᱟᱜ ᱮᱢ ᱦᱩᱲᱩᱵ ᱮ ᱠᱟᱱᱟ, ᱦᱮᱸ? ᱟᱢ ᱪᱮᱫ ᱮᱢ ᱢᱚᱱᱮ ᱠᱮᱜᱼᱟ? ᱟᱢᱤᱧ ᱟᱲᱟᱜ ᱜᱚᱫ ᱠᱟᱢᱟ? ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱮᱭ, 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 ᱪᱤᱠᱟᱹ ᱠᱟᱱᱟ ᱯᱮ? ᱮᱭ, ᱮᱭ, ᱥᱴᱚᱯ ᱤᱴ᱾ ᱜᱚᱴᱟ ᱢᱮᱫᱦᱟ ᱯᱟᱣᱰᱟᱨᱮᱢ ᱞᱟᱜᱟᱣ ᱠᱟᱜᱼᱟ ᱪᱮᱫᱟᱜ? ᱪᱮᱫ ᱮᱢ ᱪᱤᱠᱟᱹ ᱠᱟᱱᱟ? ᱱᱚᱰᱮ ᱡᱚᱴᱮᱫᱤᱧ ᱢᱮ᱾ ᱮ ᱵᱟᱵᱟ᱾ ᱛᱤᱱᱟᱹᱜ ᱪᱮᱦᱨᱟ ᱡᱟᱸᱜᱟ᱾ ᱧᱮᱞᱚᱜ ᱠᱟᱱᱟ ᱵᱤᱞᱤ ᱩᱞ ᱵᱤᱞᱤ ᱞᱮᱠᱟ᱾ ᱛᱤᱱᱟᱹᱜ ᱪᱚᱨᱚᱠ ᱰᱟᱸᱰᱟ᱾ ᱢᱚᱱᱮ ᱦᱩᱭᱩᱜ ᱠᱟᱱᱟ ᱦᱟᱣ ᱰᱟᱸᱰᱟ ᱠᱟᱱᱟ᱾ ᱢᱤᱫ ᱛᱷᱟᱯᱟ ᱞᱟᱜᱟᱣ ᱟᱢᱟ᱾ ᱟᱨᱮ ᱪᱮᱫ ᱪᱤᱠᱟᱹ ᱠᱟᱱᱟᱢ ᱞᱟᱹᱭᱟ ᱛᱚ? ᱟᱨᱮ, ᱮᱭ, ᱥᱴᱚᱯ ᱤᱴ᱾ ᱪᱮᱫ ᱮᱢ ᱪᱤᱠᱟᱹ ᱠᱟᱱᱟ? ᱤᱧ ᱫᱚ ᱚᱠᱟᱨᱮ ᱪᱮᱫ ᱤᱧ ᱪᱤᱠᱟᱹ ᱠᱟᱱ ᱛᱮ? ᱤᱧ ᱢᱟ ᱪᱮᱫ ᱮᱢ ᱪᱤᱠᱟᱹ ᱠᱟᱱᱟ? ᱟᱨᱮ? ᱪᱮᱫ ᱦᱚᱸ ᱵᱮᱯᱟᱨ ᱵᱟᱹᱱᱩᱜᱼᱟ᱾ ᱢᱟᱥᱮ, ᱢᱟᱥᱮ ᱞᱟᱹᱭ ᱢᱮ᱾ ᱨᱟᱡᱤᱵ᱾ ᱮᱭ, ᱚᱪᱚᱜ ᱵᱤᱱ᱾ ᱥᱟᱢᱱᱮ, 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 ᱞᱚᱜᱚᱱ ᱥᱟᱢᱱᱮ᱾ ᱢᱟ, ᱢᱟ, ᱢᱟ᱾ ᱪᱮᱫ ᱪᱤᱠᱟᱹ ᱠᱟᱱᱟ ᱱᱩᱭ ᱫᱚ? ᱟᱨᱮ ᱵᱟᱯᱨᱮ, ᱫᱟᱜ ᱤᱧ ᱛᱤᱨᱯᱤ ᱟᱫᱮ ᱠᱷᱟᱱ ᱢᱟ ᱞᱚᱞᱚ ᱠᱚᱲᱦᱟ ᱨᱮ ᱫᱟᱜ ᱤᱧ ᱛᱤᱨᱯᱤ ᱠᱮᱫ ᱞᱮᱠᱟ ᱟᱸᱡᱚᱢ ᱮᱱᱟ᱾ ᱵᱟᱱᱟ ᱦᱚᱲ ᱢᱩᱫᱽᱨᱮ ᱜᱚᱴᱟᱭ ᱵᱤᱱ ᱚᱠᱚᱭ ᱱᱩᱭ ᱴᱷᱮᱱ ᱵᱤᱱ ᱛᱟᱦᱮᱱᱟ᱾ ᱴᱷᱤᱠ ᱜᱮᱭᱟ, ᱛᱮᱦᱮᱧ ᱱᱩᱭ ᱱᱚᱰᱮ ᱱᱚᱝᱠᱟ ᱜᱮ ᱛᱟᱦᱮᱸ ᱦᱚᱪᱚᱱᱟᱭ, ᱜᱟᱯᱟ ᱥᱮᱛᱟᱜ ᱠᱷᱟᱱ ᱜᱮ ᱨᱟᱲᱮᱡ ᱡᱚᱝᱟᱭ᱾ ᱪᱚᱞᱚ᱾ ᱟᱨᱚᱢ ᱞᱟᱜᱟᱜᱼᱟ ᱪᱮ? ᱮᱭ! ᱮᱭ ᱰᱮᱵᱷᱤᱰ, ᱪᱤᱠᱟᱹ ᱠᱟᱱᱟᱢ ᱭᱟ? ᱛᱮᱦᱮᱧ ᱪᱮᱫᱟᱜ ᱪᱚ ᱱᱤᱥᱟᱹ ᱜᱮ ᱵᱟᱝ ᱦᱩᱭᱩᱜ ᱠᱟᱱᱟ ᱭᱟᱨ᱾ ᱩᱱᱤ ᱠᱩᱲᱤᱴᱟ ᱵᱤᱧ ᱠᱩᱲᱤ᱾ ᱵᱤᱧ ᱠᱩᱲᱤ? ᱢᱮᱱᱠᱷᱟᱱ ᱚᱱᱟ ᱯᱷᱳᱴᱳ ᱥᱟᱢᱟᱝ ᱨᱮ ᱵᱚᱸᱜᱟ ᱵᱩᱨᱩ, ᱱᱚᱣᱟ ᱠᱚᱫᱚ ᱪᱮᱫ ᱯᱮ ᱪᱤᱠᱟᱹᱭᱮᱫᱼᱟ? ᱦᱤᱡᱩᱜ ᱠᱟᱱ ᱠᱩᱱᱟᱹᱢᱤ ᱧᱤᱫᱟᱹ ᱨᱮ ᱱᱩᱭ ᱠᱩᱲᱤ ᱦᱚᱯᱚᱱᱮ ᱵᱚᱸᱜᱟ ᱛᱟᱞᱟᱜᱼᱟ᱾ ᱦᱮᱸ? ᱵᱚᱸᱜᱟ ᱛᱟᱞᱟᱜᱼᱟᱭ? ᱟᱹᱵᱤᱱ ᱪᱤᱠᱟᱹᱛᱮᱵᱤᱱ ᱵᱟᱰᱟᱭ ᱠᱟᱜᱼᱟ ᱩᱱᱤ ᱵᱚᱸᱜᱟ ᱛᱟᱞᱟᱜᱼᱟᱭ? ᱡᱩᱫᱤ ᱟᱹᱵᱤᱱ ᱱᱩᱭᱟᱜ ᱡᱤᱭᱚᱱ ᱤᱫᱤ ᱠᱟᱛᱮ ᱵᱟᱰᱟᱭ ᱥᱟᱱᱟᱭᱮᱫ ᱵᱤᱱᱟ, ᱮᱱᱠᱷᱟᱱᱤᱧ ᱞᱟᱹᱭᱟᱵᱤᱱ ᱠᱟᱱᱟ, ᱟᱸᱡᱚᱢ ᱵᱤᱱ᱾ ᱛᱮᱦᱮᱧ ᱠᱷᱚᱱᱟᱜ 15 ᱥᱮᱨᱢᱟ ᱞᱟᱦᱟᱨᱮ ᱱᱚᱣᱟ ᱟᱛᱳ ᱨᱮᱱ ᱛᱤᱱᱟᱹᱜ ᱜᱟᱱ ᱢᱩᱨᱩᱠᱷ ᱦᱚᱲ ᱵᱤᱧ ᱞᱟᱜᱟ ᱥᱟᱵ ᱠᱟᱛᱮ, ᱩᱱᱤ ᱫᱟᱞ ᱜᱚᱡ ᱠᱟᱛᱮ, ᱵᱤᱧᱟᱜ ᱵᱤᱥ ᱩᱰᱩᱠ ᱠᱟᱛᱮ, ᱵᱤᱧᱟᱜ ᱦᱟᱨᱛᱟ ᱤᱫᱤ ᱠᱟᱛᱮ ᱵᱟᱡᱟᱨ ᱨᱮ ᱵᱮᱯᱟᱨ, ᱱᱚᱝᱠᱟᱱᱟᱜ ᱚᱠᱚᱨᱢᱚ ᱟᱹᱰᱤ ᱜᱟᱱ ᱠᱚ ᱠᱟᱹᱢᱤ ᱛᱟᱦᱮᱸᱫ᱾ ᱱᱚᱣᱟ ᱚᱠᱚᱨᱢᱚ ᱜᱮ ᱚᱵᱷᱤᱥᱟᱯ ᱨᱩᱯ ᱛᱮ ᱟᱬᱜᱚ ᱦᱮᱡ ᱮᱱᱟ, ᱯᱩᱨᱟᱹ ᱟᱹᱛᱩ ᱜᱮ ᱫᱷᱚᱝᱥᱚ ᱩᱛᱟᱹᱨ ᱮᱱᱟ᱾ ᱩᱱ ᱚᱠᱛᱚ ᱱᱚᱣᱟ ᱟᱹᱛᱩ ᱨᱮᱱ ᱛᱤᱱᱟᱹᱜ ᱜᱟᱱ ᱦᱚᱲ ᱵᱮᱡᱟᱨ ᱠᱟᱛᱮ ᱟᱹᱛᱩ ᱧᱤᱨ ᱵᱟᱹᱜᱤ ᱠᱚ ᱮᱛᱚᱦᱚᱵ ᱠᱮᱜᱼᱟ᱾ ᱴᱷᱤᱠ ᱱᱚᱝᱠᱟᱱ ᱫᱩᱠ ᱵᱮᱲᱟ ᱨᱮ ᱵᱤᱧ ᱵᱚᱝᱥᱚ ᱫᱮᱵᱤᱭᱟᱜ ᱡᱟᱱᱟᱢ ᱦᱩᱭᱮᱱᱟ᱾ ᱪᱮᱫ ᱤᱧ ᱧᱮᱞᱮᱜᱼᱟ? ᱱᱚᱣᱟ ᱢᱟ ᱟᱹᱰᱤ ᱦᱟᱦᱟᱲᱟ ᱠᱟᱛᱷᱟ᱾ ᱱᱩᱭ ᱜᱤᱫᱽᱨᱟᱹ ᱦᱟᱜ ᱡᱟᱱᱟᱢ ᱠᱩᱥᱴᱷᱤ ᱢᱟᱧ ᱧᱮᱞᱮᱜᱼᱟ, ᱟᱹᱰᱤ ᱦᱟᱦᱟᱲᱟ ᱠᱩᱥᱴᱷᱤ ᱠᱟᱱᱟ᱾ ᱥᱟᱹᱜᱩᱱ ᱢᱟᱦᱟ ᱨᱮ, ᱠᱩᱱᱟᱹᱢᱤ ᱧᱤᱫᱟᱹ ᱨᱮ, ᱵᱤᱧ ᱵᱚᱸᱜᱟ ᱛᱷᱩᱢ ᱫᱟᱲᱮᱭᱟᱛᱮ ᱱᱩᱭ ᱠᱩᱲᱤ ᱜᱤᱫᱽᱨᱟᱹ ᱫᱚᱭ ᱡᱟᱱᱟᱢ ᱟᱠᱟᱱᱟ᱾ ᱱᱩᱭᱟᱜ ᱡᱟᱱᱟᱢ ᱠᱷᱚᱫᱟ ᱫᱚ ᱵᱤᱧ ᱞᱮᱠᱟᱱᱟᱜ᱾ ᱚᱱᱮ ᱧᱮᱞ ᱵᱤᱱ, ᱩᱱᱤᱭᱟᱜ ᱦᱚᱲᱢᱚ ᱨᱮᱱᱟᱜ ᱡᱟᱱᱟᱢ ᱠᱷᱚᱫᱟ᱾ ᱱᱩᱭ ᱠᱩᱲᱤ ᱜᱤᱫᱽᱨᱟᱹ ᱠᱷᱟᱹᱛᱤᱨ ᱟᱯᱮᱭᱟᱜ ᱥᱚᱝᱥᱟᱨ ᱨᱮ ᱟᱨ ᱟᱯᱮ ᱥᱟᱱᱟᱢ ᱠᱚᱣᱟᱜ ᱵᱷᱟᱹᱞᱟᱹᱭ ᱨᱮᱱᱟᱜ ᱟᱦᱞᱟ ᱧᱮᱞᱚᱜ ᱠᱟᱱᱟ᱾ ᱱᱩᱭ ᱜᱤᱫᱽᱨᱟᱹ ᱦᱟᱜ ᱠᱩᱥᱴᱷᱤ ᱫᱚ ᱫᱮᱵ ᱫᱮᱵᱤ ᱠᱚᱣᱟᱜ ᱠᱩᱥᱴᱷᱤ᱾